ᱥᱟᱞᱠᱷᱟᱱ ᱢᱩᱨᱢᱩ ᱥᱟᱱᱛᱟᱲ ᱥᱚᱢᱟᱡᱽ ᱴᱟᱨᱜᱮᱴ ᱥᱟᱶ ᱥᱟᱶᱛᱮ ᱱᱤᱛ ᱦᱚ ᱥᱚᱢᱟᱡᱽ ᱦᱚᱸᱭ ᱴᱟᱨᱜᱮᱴ ᱟᱠᱟᱫᱼᱟ, ᱡᱟᱦᱟᱸ ᱨᱮᱫᱚ ᱦᱚ ᱥᱚᱢᱟᱡᱽ ᱨᱤᱱ ᱢᱩᱠᱷᱤᱭᱟᱹ ᱢᱩᱱᱰᱟ ᱟᱹᱛᱩ ᱨᱮ ᱢᱮᱱᱟᱜ ᱟᱠᱟᱫ ᱠᱚᱣᱟ, ᱱᱤᱛ ᱥᱮᱸᱜᱮᱞ ᱢᱩᱱᱰᱟᱭ ᱵᱮᱱᱟᱣᱮᱫ ᱠᱚᱣᱟ, ᱥᱟᱶᱛᱮ ᱥᱮᱸᱜᱮᱞ ᱢᱟᱱᱠᱤ ᱦᱚᱸᱭ ᱵᱮᱱᱟᱣᱮᱫ ᱠᱚᱣᱟ, ᱡᱟᱦᱟᱸ ᱫᱚ ᱯᱟᱨᱜᱟᱱᱟ ᱠᱟᱱᱟ ᱠᱚ᱾ ᱢᱮᱱᱠᱷᱟᱱ ᱥᱟᱞᱠᱷᱟᱱ ᱢᱩᱨᱢᱩ ᱟᱡᱟᱜ ᱡᱟᱱᱟᱢ ᱠᱷᱚᱱ ᱜᱮ ᱥᱟᱱᱛᱟᱲ ᱥᱚᱢᱟᱡᱽ ᱨᱟᱹᱯᱩᱫ ᱨᱮ ᱢᱮᱱᱟᱜ ᱟᱠᱟᱫᱮᱭᱟ, ᱪᱮ ᱥᱟᱱᱛᱟᱲ ᱥᱚᱢᱟᱡᱽ ᱰᱟᱢᱟᱰᱳᱞ ᱨᱮ ᱪᱷᱩᱴᱟᱹᱣ ᱟᱠᱟᱱᱟ᱾ ᱢᱮᱱᱠᱷᱟᱱ ᱱᱤᱛ ᱥᱟᱱᱛᱟᱲ ᱥᱚᱢᱟᱡᱽ ᱰᱟᱢᱟᱰᱳᱞ ᱥᱟᱶ ᱥᱟᱶᱛᱮ ᱦᱚ ᱥᱚᱢᱟᱡᱽ ᱦᱚᱸᱭ ᱰᱟᱢᱟᱰᱳᱞ ᱞᱟᱹᱜᱤᱫ᱾ ᱱᱤᱛ ᱢᱤᱫ ᱯᱮᱯᱟᱨ ᱠᱚᱴᱤᱝ ᱵᱷᱟᱭᱨᱟᱞᱚᱜ ᱠᱟᱱᱟ, ᱡᱟᱦᱟᱸ ᱨᱮᱫᱚ ᱥᱟᱞᱠᱷᱟᱱ ᱢᱩᱨᱢᱩ ᱥᱟᱱᱛᱟᱲ ᱥᱚᱢᱟᱡᱽ ᱥᱟᱶ ᱥᱟᱶᱛᱮ ᱦᱚ ᱥᱚᱢᱟᱡᱽ ᱦᱚᱸᱭ ᱠᱷᱚᱛᱚᱢ ᱞᱟᱹᱜᱤᱫ ᱮ ᱡᱳᱡᱚᱱᱟᱭᱮᱜᱼᱟ, ᱡᱟᱦᱟᱸ ᱨᱮᱫᱚ ᱛᱤᱱᱟᱹᱜ ᱜᱟᱱ ᱢᱟᱱᱠᱤ ᱠᱚ ᱚᱥᱚᱱᱛᱩᱥᱴᱚ ᱠᱟᱛᱮᱫ ᱢᱤᱫᱴᱟᱝ ᱰᱤᱥᱤ ᱜᱮᱭᱟᱯᱚᱱ ᱠᱚ ᱮᱢᱟ ᱟᱠᱟᱫᱮᱭᱟ᱾ ᱫᱮᱞᱟ ᱵᱚᱱ ᱚᱱᱟ ᱯᱮᱯᱟᱨ ᱠᱚᱴᱤᱝ ᱜᱮ ᱪᱮᱫ ᱮ ᱚᱞ ᱟᱠᱟᱫᱼᱟ, ᱚᱱᱟ ᱵᱚ ᱟᱸᱡᱚᱢᱟ᱾ जमशेदपुर जिले के मानकी मुंडा आदिवासी सेंगेल अभियान के अध्यक्ष सलखान मुर्मू के खिलाफ एकजुट होकर डीसी के माध्यम से मुख्यमंत्री के नाम ज्ञापन सौंपा। बुधवार को धाड़फीड खेवेटवार सरदार मानकी कोल लाखो हेम्ब्रम के नेतृत्व में मानकी मुंडा ने सलखान मुर्मू के खिलाफ कार्रवाई की मांग की है। कोल लाखो हेम्ब्रम ने बताया कि आदिवासी सेंगेल अभियान एवं इसके मुखिया परंपरागत स्वशासन व्यवस्था एवं उसके तहत परंपरागत पदधारियों के खिलाफ लगातार अनर्गल बयानबाजी कर रहे हैं। ᱢᱮᱱᱠᱷᱟᱱ ᱵᱮᱵᱟᱹᱲᱤᱡ ᱮ ᱵᱚᱭᱟᱱᱵᱟᱡᱤᱭᱮᱫᱼᱟ ᱥᱟᱞᱠᱷᱟᱱ ᱢᱩᱨᱢᱩ᱾ यहाँ तक कि वो गांव-गांव में सेंगेल माझी, परगना, मुंडा आदि को नियुक्ति करके प्रमाण पत्र बांट रहे हैं। उन्होंने कहा है कि करंडी बोदरा टोला में सेंगेल माझी छिता मुर्मू की अध्यक्षता में बैठक हुई, जिसमें सलखान मुर्मू भी मौजूद था। उस बैठक में सेंगेल मानकी एवं सेंगेल मुंडा बहाल किया गया, जो उनके अधिकार क्षेत्र में नहीं आता है। ᱢᱮᱱᱠᱷᱟᱱ ᱥᱟᱞᱠᱷᱟᱱ ᱢᱩᱨᱢᱩᱣᱟᱜ ᱚᱫᱷᱤᱠᱟᱨ ᱵᱟᱹᱱᱩᱜᱼᱟ ᱫᱚ ᱢᱤᱫᱴᱟᱝ ᱟᱹᱛᱩ ᱨᱮ ᱢᱩᱱᱰᱟᱭ ᱵᱮᱱᱟᱣ ᱫᱟᱲᱮᱭᱟᱭᱟ᱾ ᱢᱮᱱᱠᱷᱟᱱ ᱚᱠᱟ ᱞᱮᱠᱟᱛᱮ ᱮᱴᱟᱜ ᱟᱹᱛᱩ ᱨᱮ ᱥᱮᱱ ᱠᱟᱛᱮᱫ ᱟᱢ ᱱᱤᱡᱮ ᱢᱤᱫᱴᱟᱝ ᱢᱟᱹᱡᱷᱤᱭᱟᱜ ᱯᱨᱚᱢᱟᱬ ᱯᱚᱛᱨᱚᱢ ᱮᱢᱟᱭᱟ, ᱟᱡᱟᱜ ᱟᱭᱰᱮᱱᱴᱤᱴᱤ ᱠᱟᱨᱰ ᱮᱢ ᱮᱢᱟᱭᱟ? ᱢᱟᱱᱮ ᱚᱱᱠᱟ ᱜᱮ ᱥᱟᱞᱠᱷᱟᱱ ᱢᱩᱨᱢᱩ ᱢᱟᱹᱡᱷᱤ ᱵᱚᱫᱚᱞ ᱛᱮ ᱢᱟᱹᱡᱷᱤ ᱵᱮᱱᱟᱣ ᱠᱟᱛᱮᱫ ᱢᱟᱹᱡᱷᱤ ᱠᱚᱭ ᱠᱷᱚᱛᱚᱢᱮᱫ ᱠᱚᱣᱟ, ᱢᱟᱹᱡᱷᱤ ᱵᱮᱵᱚᱥᱛᱷᱟᱭ ᱪᱟᱵᱟᱭᱮᱜᱼᱟ᱾ ᱡᱟᱦᱮᱨ ᱛᱷᱟᱱ ᱢᱟᱹᱡᱷᱤ ᱛᱷᱟᱱ ᱵᱚᱫᱚᱞ ᱛᱮ ᱟᱨ ᱢᱤᱫᱴᱟᱝ ᱡᱩᱢᱤᱫ ᱛᱷᱟᱱ ᱵᱚᱸᱜᱟ ᱛᱷᱟᱱ ᱵᱮᱱᱟᱣ ᱠᱟᱛᱮ ᱟᱵᱚᱣᱟᱜ ᱡᱟᱦᱮᱨ ᱛᱷᱟᱱ ᱦᱚᱸᱭ ᱠᱷᱚᱛᱚᱢᱮᱜᱼᱟ᱾ ᱢᱮᱱᱠᱷᱟᱱ ᱱᱤᱛ ᱟᱵᱚᱣᱟᱜ ᱠᱷᱚᱛᱚᱢ ᱠᱟᱛᱮ ᱦᱚᱸ ᱥᱟᱱᱛᱤ ᱵᱟᱭ ᱵᱩᱡᱷᱟᱹᱣ ᱞᱮᱫ ᱛᱮ ᱦᱚ ᱥᱚᱢᱟᱡᱽ ᱨᱮᱱᱟᱝ ᱡᱟᱦᱮᱨ ᱛᱷᱟᱱ ᱠᱚ ᱟᱠᱚᱣᱟᱜ ᱡᱚ ᱥᱚᱥᱟᱥᱚᱱ ᱵᱮᱵᱚᱥᱛᱷᱟ ᱠᱚ ᱯᱩᱨᱟᱹ ᱠᱷᱚᱛᱚᱢ ᱞᱟᱹᱜᱤᱫ ᱥᱟᱞᱠᱷᱟᱱ ᱢᱩᱨᱢᱩ ᱱᱤᱛᱚᱝ ᱢᱟᱨᱟᱝ ᱡᱳᱡᱚᱱᱟᱭ ᱵᱮᱱᱟᱣ ᱟᱠᱟᱫᱼᱟ᱾ ᱢᱮᱱᱠᱷᱟᱱ ᱥᱟᱞᱠᱷᱟᱱ ᱢᱩᱨᱢᱩ ᱞᱟᱹᱜᱤᱫ ᱫᱩᱠ ᱨᱮᱱᱟᱝ ᱠᱟᱛᱷᱟ ᱱᱚᱣᱟ ᱫᱚ, ᱜᱨᱟᱣᱩᱱᱰ ᱨᱮ ᱪᱟᱞᱟᱜ ᱠᱟᱱ ᱠᱷᱟᱱ ᱦᱚᱲ ᱠᱚ ᱞᱟᱜᱟᱭᱮ ᱠᱟᱱᱟ᱾ ᱱᱚᱜᱼᱚᱭ ᱛᱤᱱᱟᱹᱜ ᱫᱤᱱ ᱢᱟᱲᱟᱝ ᱨᱮ ᱨᱟᱭᱨᱚᱝᱯᱩᱨ ᱠᱷᱚᱱ ᱯᱨᱚᱥᱟᱥᱚᱱ ᱥᱟᱞᱟᱜ ᱛᱤᱱᱟᱹᱜ ᱜᱟᱱ ᱯᱟᱵᱽᱞᱤᱠ ᱠᱚ ᱡᱟᱣᱨᱟ ᱠᱟᱛᱮᱫ ᱞᱟᱜᱟ ᱛᱟᱵ ᱠᱮᱫᱮᱭᱟ ᱠᱚ, ᱡᱟᱦᱟᱸ ᱫᱚ ᱨᱟᱭᱨᱚᱝᱯᱩᱨ ᱮᱨᱤᱭᱟ ᱠᱷᱚᱱᱟᱜ᱾ ᱢᱮᱱᱠᱷᱟᱱ ᱥᱟᱞᱠᱷᱟᱱ ᱢᱩᱨᱢᱩ ᱞᱟᱹᱜᱤᱫ ᱱᱚᱣᱟ ᱜᱮ ᱟᱹᱰᱤ ᱢᱟᱨᱟᱝ ᱫᱩᱠ ᱨᱮᱱᱟᱝ ᱠᱟᱛᱷᱟ᱾ ᱱᱤᱛᱚᱝ ᱦᱚᱲ ᱠᱚ ᱞᱟᱜᱟᱭ ᱠᱟᱱᱟ, ᱦᱚᱲ ᱦᱤᱡᱩᱜ ᱠᱟᱱ ᱥᱚᱢᱚᱭ ᱨᱮ ᱫᱟᱞ ᱦᱚᱸᱠᱚ ᱫᱟᱞ ᱩᱛᱟᱹᱨᱮᱭᱟ᱾ ᱱᱚᱣᱟ ᱦᱚᱸ ᱥᱟᱞᱠᱷᱟᱱ ᱢᱩᱨᱢᱩᱭ ᱵᱩᱡᱷᱟᱹᱣ ᱧᱟᱢᱮᱫ ᱜᱮᱭᱟ᱾ ᱮᱱᱛᱮ ᱨᱮᱦᱚᱸ ᱡᱩᱞᱩᱜ ᱠᱟᱱ ᱥᱮᱸᱜᱮᱞ ᱨᱮ ᱟᱡ ᱮ ᱫᱚᱱ ᱠᱷᱟᱸᱡᱚᱜ ᱠᱟᱱᱟ᱾ ᱱᱚᱣᱟ ᱜᱷᱚᱴᱚᱱᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾